ᱠᱟᱹᱢᱤ ᱠᱷᱚᱱᱟᱜ ᱱᱚᱜᱼᱚᱭ ᱤᱧ ᱪᱷᱩᱴᱤᱭᱮᱱᱟ, ᱦᱚᱨ ᱵᱷᱟᱜᱟᱣ ᱮᱱᱟᱞᱤᱧ᱾ ᱱᱚᱜᱼᱚᱭ ᱱᱟᱦᱮᱞ ᱟᱨ ᱠᱩᱰᱤ ᱞᱤᱧ ᱜᱚᱜ ᱠᱮᱫᱟ, ᱱᱤᱛᱚᱜ ᱫᱚᱧ ᱢᱚᱦᱰᱟᱜ ᱠᱟᱱᱟ ᱚᱲᱟᱜ ᱛᱮ᱾ ᱱᱚᱜᱼᱚᱭ ᱟᱹᱞᱩ ᱜᱚᱰᱟ ᱜᱚᱰᱟ ᱛᱮ ᱚᱲᱟᱜ ᱛᱮᱧ ᱪᱟᱞᱟᱜ ᱠᱟᱱᱟ ᱱᱤᱛᱚᱜ ᱫᱚ᱾ ᱠᱟᱹᱢᱤ ᱠᱷᱚᱱᱟᱜ ᱱᱤᱛ ᱫᱚᱞᱤᱧ ᱪᱷᱩᱴᱤᱭᱮᱱᱟ᱾ ᱞᱟᱦᱟᱛᱮ ᱠᱩᱰᱤ ᱛᱤᱧ ᱱᱚᱜᱼᱚ ᱱᱚᱝᱠᱟ ᱱᱚᱝᱠᱟ ᱛᱮ ᱪᱟᱞᱟᱜ ᱦᱩᱭᱩᱜ ᱛᱤᱧᱟᱹ᱾ ᱦᱟᱱᱮ ᱦᱟᱸᱰᱮ ᱪᱟᱞᱟᱜ ᱦᱩᱭᱩᱜ ᱛᱤᱧᱟᱹ, ᱦᱟᱱᱮ ᱚᱲᱟᱜ ᱧᱮᱞᱚᱜ ᱠᱟᱱᱟ, ᱦᱟᱱᱮ ᱱᱚᱣᱟ ᱴᱤᱱ ᱚᱲᱟᱜ, ᱚᱸᱰᱮ ᱪᱟᱞᱟᱜ ᱞᱟᱜᱟᱣ ᱤᱧᱟᱹ᱾ ᱛᱟᱦᱚᱞᱮ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱚᱲᱟᱜ ᱨᱮ ᱪᱟᱞᱟᱣ ᱠᱟᱛᱮ ᱪᱮᱫ ᱠᱚ ᱩᱛᱩ ᱠᱟᱫᱟ, ᱛᱚ ᱫᱟᱠᱟ ᱡᱚᱢ ᱦᱩᱭᱩᱜᱼᱟ᱾ ᱛᱚ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ, ᱛᱚ ᱵᱩᱡᱷᱟᱹᱣ ᱧᱟᱢᱟ ᱛᱮᱦᱮᱧᱟᱜ ᱰᱤᱴᱮᱞᱥ ᱛᱮ᱾ ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ ᱩᱥᱟᱹᱨᱟ ᱜᱮ᱾ ᱱᱤᱭᱟᱹ ᱜᱮ ᱟᱯᱮ ᱠᱚᱴᱷᱮᱱ ᱱᱮᱦᱚᱨᱚᱜ ᱦᱩᱭᱩᱜ ᱠᱟᱱᱟ᱾ ᱟᱨ ᱵᱷᱤᱰᱤᱭᱳ ᱡᱟᱫᱟ ᱥᱮ ᱡᱟᱫᱟ ᱯᱮ ᱥᱮᱭᱟᱨ ᱯᱳᱥᱴ ᱛᱟᱵᱚᱱᱟ ᱵᱷᱤᱰᱤᱭᱳ᱾ ᱱᱚᱜᱼᱚ ᱱᱚᱝᱠᱟ ᱟᱞᱮ ᱫᱤᱥᱚᱢ ᱯᱮ ᱧᱮᱞ ᱠᱮᱫᱟ ᱪᱮᱫ ᱞᱮᱠᱟ ᱟᱹᱞᱩ ᱠᱚᱠᱚ ᱨᱚᱦᱚᱭᱮᱫᱟ, ᱪᱮᱫ ᱞᱮᱠᱟ ᱟᱹᱞᱩ ᱨᱚᱦᱚᱭ ᱦᱟᱥᱟᱣᱟᱜ ᱯᱨᱚᱥᱮᱥ ᱦᱩᱭᱩᱜ ᱠᱟᱱᱟ, ᱯᱨᱚᱥᱮᱥ ᱪᱮᱫ ᱞᱮᱠᱟ ᱠᱚ ᱦᱟᱥᱟᱣᱟᱜ ᱠᱟᱱᱟ ᱧᱮᱞ ᱛᱟᱵᱚᱱ ᱯᱮ᱾ ᱟᱞᱮ ᱫᱤᱥᱚᱢ ᱟᱹᱞᱩ ᱱᱚᱜᱼᱚᱭ ᱱᱚᱣᱟ ᱫᱚ 116, ᱱᱚᱣᱟ ᱫᱚ K2, ᱱᱚᱣᱟ ᱫᱚ 116 ᱠᱟᱱᱟ᱾ ᱦᱚᱸ, ᱱᱚᱣᱟ ᱟᱹᱞᱩ ᱧᱩᱛᱩᱢ ᱫᱚ 116, ᱱᱚᱣᱟ ᱫᱚ K2᱾ ᱱᱚᱜᱼᱚ ᱱᱚᱝᱠᱟ ᱠᱚ ᱤᱭᱟᱹ ᱠᱟᱣᱫᱟ, ᱱᱟᱦᱮᱞ ᱛᱮᱜᱮ ᱚᱨ ᱠᱟᱛᱮ ᱠᱚ ᱨᱚᱦᱚᱭ ᱠᱟᱜᱼᱟ᱾ ᱱᱟᱦᱮᱞ ᱛᱮᱠᱚ ᱚᱨ ᱠᱟᱫᱟ ᱟᱨ ᱠᱚ ᱨᱚᱦᱚᱭ ᱠᱟᱫᱟ᱾ ᱦᱳᱭ, ᱤᱧ ᱫᱚ ᱱᱤᱭᱟᱹ ᱛᱮᱧ ᱪᱟᱞᱟᱜ ᱠᱟᱱᱟ᱾ ᱟᱨ ᱢᱤᱫᱴᱮᱡ ᱠᱚᱲᱟᱭ ᱛᱟᱦᱮᱸ ᱞᱮᱱᱟ, ᱩᱱᱤ ᱫᱚ ᱨᱮᱸᱜᱮᱡ ᱠᱟᱫᱮ ᱛᱟᱦᱮᱱᱟ ᱟᱹᱰᱤ ᱠᱟᱡᱟᱠ, ᱚᱱᱟ ᱤᱭᱟᱹᱛᱮ ᱟᱨᱚ ᱛᱷᱚᱲᱟ ᱜᱟᱱ ᱞᱤᱧ ᱧᱟᱢ ᱞᱮᱫᱟ᱾ ᱛᱚ ᱵᱟᱭ ᱫᱟᱲᱮᱭᱟᱜ ᱠᱟᱱ ᱤᱭᱟᱹᱛᱮ ᱫᱚ ᱠᱩᱞᱤ ᱵᱟᱲᱟ ᱠᱮᱫᱮᱭᱟᱹᱧ, ᱫᱟᱲᱮᱭᱟᱜ ᱟᱢ ᱥᱮ ᱵᱟᱝ? ᱩᱱᱤ ᱢᱮᱱᱫᱟ, ᱨᱮᱸᱜᱮᱡ ᱤᱫᱤᱧ ᱠᱟᱱᱟ, ᱱᱤᱛᱚᱜ ᱫᱚ ᱵᱟᱹᱧ ᱫᱟᱲᱮᱭᱟᱜᱼᱟ᱾ ᱵᱟᱠᱷᱟᱡ ᱛᱷᱚᱲᱟ ᱜᱟᱱ ᱞᱤᱧ ᱚᱨ ᱠᱮᱭᱟ᱾ ᱟᱨ ᱚᱸᱰᱮ ᱠᱚ ᱫᱟᱜ ᱠᱟᱣᱫᱟ ᱦᱚᱸ᱾ ᱟᱨ ᱡᱚᱱᱰᱨᱟ ᱪᱮᱫ ᱞᱮᱠᱟ ᱫᱟᱨᱮ ᱠᱟᱱᱟ, ᱛᱤᱱᱟᱹᱜ ᱞᱟᱹᱴᱩ ᱞᱟᱹᱴᱩ, ᱚᱱᱟ ᱦᱚᱸᱧ ᱩᱫᱩᱜ ᱟᱯᱮᱭᱟ᱾ ᱟᱹᱞᱩ ᱥᱟᱶ ᱛᱮᱠᱚ ᱨᱚᱦᱚᱭ ᱠᱟᱫᱟ ᱟᱞᱮ ᱥᱮᱫ ᱦᱚᱸ ᱡᱚᱱᱰᱨᱟ᱾ ᱛᱤᱱ ᱛᱤᱛᱤ ᱫᱟᱨᱮᱭᱮᱱᱟ, ᱡᱚᱱᱰᱨᱟ, ᱡᱚᱱᱰᱨᱟ ᱜᱚᱰᱟ ᱨᱟᱴ ᱯᱟᱴ᱾ ᱚᱸᱰᱮ ᱞᱟᱦᱟᱨᱮ ᱡᱚᱱᱰᱨᱟ ᱧᱮᱞ ᱯᱮ᱾ ᱡᱚᱱᱰᱨᱟ ᱜᱚᱰᱟ ᱨᱟᱴ ᱯᱟᱴ, ᱚᱠᱚᱭ ᱪᱚᱯᱮ ᱵᱚᱞᱚ ᱟᱠᱟᱱᱟ᱾ ᱱᱚᱜᱼᱚᱭ ᱯᱮ ᱧᱮᱞ ᱠᱮᱫᱟ, ᱱᱚᱜᱼᱚᱭ ᱱᱚᱣᱟ ᱫᱚ ᱡᱚᱱᱰᱨᱟ ᱠᱟᱱᱟ, ᱞᱟᱦᱟ ᱡᱚᱱᱰᱨᱟ᱾ ᱱᱚᱝᱠᱟ ᱛᱮᱫᱚ ᱟᱹᱞᱩ ᱜᱮ᱾ ᱟᱞᱮ ᱫᱤᱥᱚᱢ ᱫᱚ ᱱᱮᱥ ᱫᱚ ᱠᱚᱢᱟᱣ ᱠᱚ ᱟᱹᱞᱩ ᱠᱟᱫᱟ, ᱛᱟᱦᱚᱸ ᱵᱷᱟᱹᱜᱤ ᱜᱮᱠᱚ ᱟᱹᱞᱩ ᱠᱟᱫᱟ ᱢᱚᱴᱟᱢᱩᱴᱤ ᱫᱚ᱾ ᱢᱤᱫ ᱵᱟᱨ ᱜᱮ ᱡᱚᱱᱰᱨᱟ ᱠᱚ ᱮᱨ ᱠᱟᱫᱟ, ᱵᱟᱠᱷᱟᱡ ᱯᱨᱟᱭ ᱞᱮᱠᱟ ᱟᱹᱞᱩ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱟᱲᱟᱛᱟᱲᱤᱧ ᱪᱟᱞᱟᱣ ᱥᱮᱴᱮᱨ ᱞᱮᱱ ᱜᱮ ᱚᱲᱟᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾